ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱨᱳᱡᱚᱱᱤ ᱢᱩᱨᱢᱩ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱜᱚᱰᱟ ᱥᱮᱫ ᱞᱤᱧ ᱦᱮᱡ ᱟᱠᱟᱱᱟ᱾ ᱦᱚᱨᱚᱵᱚᱨᱚ ᱫᱷᱟᱨᱟ ᱞᱤᱧ ᱦᱮᱡ ᱞᱮᱱᱟ, ᱚᱲᱟᱜ ᱨᱮᱫᱚ ᱵᱟᱹᱞᱤᱧ ᱵᱮᱱᱟᱣ ᱞᱮᱫᱼᱟ ᱵᱷᱤᱰᱤᱭᱳ ᱠᱚᱫᱚ᱾ ᱟᱹᱰᱤ ᱜᱟᱱ ᱥᱟᱢᱟᱱ ᱞᱤᱧ ᱟᱹᱜᱩ ᱛᱚᱨᱟ ᱠᱮᱫᱼᱟ, ᱠᱩᱰᱤ ᱞᱤᱧ ᱟᱹᱜᱩ ᱠᱮᱫᱼᱟ, ᱵᱟᱵᱮᱨ ᱠᱚ, ᱵᱮᱜᱽ ᱠᱚ, ᱠᱟᱛᱚ ᱠᱚ ᱟᱨ ᱜᱟᱹᱭᱛᱟ ᱠᱚ, ᱟᱹᱰᱤ ᱜᱟᱱ ᱥᱟᱢᱟᱱ ᱞᱤᱧ ᱟᱹᱜᱩ ᱠᱮᱫᱼᱟ᱾ ᱚᱱᱟ ᱞᱟᱹᱜᱤᱫ ᱛᱮ ᱱᱟᱦᱟᱜ ᱚᱲᱟᱜ ᱨᱮᱫᱚ ᱵᱟᱹᱞᱤᱧ ᱵᱮᱱᱟᱣ ᱜᱚᱫ ᱞᱮᱫᱼᱟ᱾ ᱟᱨ ᱱᱤᱛᱚᱜ ᱞᱤᱧ ᱦᱮᱡ ᱟᱠᱟᱱᱟ ᱟᱨ ᱠᱟᱹᱢᱤ ᱫᱚᱞᱤᱧ ᱮᱦᱚᱵ ᱩᱛᱟᱹᱨ ᱟᱠᱟᱫᱼᱟ ᱱᱟᱦᱟᱜ᱾ ᱱᱚᱜᱼᱚᱭ ᱱᱚᱰᱮ ᱛᱮᱦᱮᱧ ᱫᱚ ᱜᱚᱰᱟ ᱨᱮ ᱯᱨᱚᱛᱷᱚᱢ ᱞᱤᱧ ᱮᱦᱚᱵ ᱟᱠᱟᱫᱼᱟ ᱠᱟᱹᱢᱤ ᱱᱟᱦᱟᱜ᱾ ᱛᱮᱦᱮᱧ ᱫᱚ ᱟᱲᱮ ᱠᱚᱞᱤᱧ ᱵᱮᱱᱟᱣ ᱵᱟᱲᱟᱭᱮᱫᱼᱟ ᱱᱟᱦᱟᱜ ᱨᱚᱦᱚᱭ ᱞᱟᱹᱜᱤᱫ ᱛᱮ ᱱᱟᱦᱟᱜ᱾ ᱪᱮᱫ ᱱᱟᱦᱟᱜ ᱞᱤᱧ ᱨᱚᱦᱚᱭᱟ ᱚᱱᱟ ᱫᱚ ᱵᱟᱹᱞᱤᱧ ᱰᱤᱥᱟᱭᱤᱰ ᱟᱠᱟᱫᱼᱟ᱾ ᱟᱨ ᱱᱤᱛᱚᱜ ᱞᱤᱧ ᱟᱲᱮ ᱢᱟᱲᱟᱝ ᱠᱟᱜ ᱠᱟᱱᱟ ᱱᱟᱦᱟᱜ, ᱫᱟᱜᱮᱜᱼᱟᱭ ᱥᱮ, ᱫᱟᱜ ᱞᱮᱠᱷᱟᱱ ᱱᱟᱦᱟᱜ ᱟᱲᱮ ᱵᱟᱭ ᱜᱟᱱᱚᱜᱼᱟ᱾ ᱚᱱᱟ ᱞᱟᱹᱜᱤᱫ ᱛᱮ ᱱᱟᱦᱟᱜ ᱟᱲᱮ ᱜᱮᱞᱤᱧ ᱢᱟᱲᱟᱝ ᱠᱟᱜ ᱠᱟᱱᱟ᱾ ᱪᱮᱫ ᱱᱟᱦᱟᱜ ᱞᱤᱧ ᱨᱚᱦᱚᱭᱟ ᱚᱱᱟ ᱫᱚ ᱱᱟᱦᱟᱜ ᱛᱟᱭᱚᱢ ᱛᱮ ᱱᱟᱦᱟᱜ ᱤᱧ ᱞᱟᱹᱭ ᱟᱯᱮᱭᱟ᱾ ᱟᱨ ᱱᱚᱜᱼᱚ ᱱᱚᱰᱮ ᱞᱤᱧ ᱟᱲᱮᱭᱮᱫᱼᱟ᱾ ᱱᱚᱜᱼᱚ ᱱᱚᱝᱠᱟᱛᱮ ᱟᱲᱮ ᱦᱩᱭᱩᱜ ᱠᱟᱱᱟ᱾ ᱛᱟᱵᱚᱱ ᱟᱲᱮ ᱦᱩᱭᱩᱜ ᱠᱟᱱᱟ ᱱᱤᱜᱼᱤ ᱱᱤᱱᱟᱹᱜ ᱯᱷᱟᱨᱟᱠ ᱯᱷᱟᱨᱟᱠ, ᱢᱤᱫ ᱢᱚᱠᱟ ᱪᱷᱟᱰᱟ ᱨᱮ ᱢᱤᱫᱴᱤᱡ ᱟᱲᱮ ᱱᱚᱜᱼᱚ ᱱᱤᱝᱠᱟᱹ ᱦᱩᱭᱩᱜ ᱠᱟᱱᱟ᱾ ᱯᱮᱭᱟᱧ ᱫᱩᱧ ᱦᱩᱭ ᱜᱚᱫ ᱟᱠᱟᱜᱼᱟ᱾ ᱱᱚᱜᱼᱚᱭ ᱛᱟᱨᱟ ᱯᱮᱭᱟ ᱫᱚ ᱦᱩᱭ ᱜᱚᱫ ᱟᱠᱟᱜ ᱟᱹᱧ᱾ ᱟᱨ ᱱᱚᱜᱼᱚ ᱱᱚᱰᱮ ᱱᱟᱦᱟᱜ ᱤᱧ ᱟᱫᱷᱟ ᱜᱚᱫ ᱟᱠᱟᱜᱼᱟ᱾ ᱦᱟᱱᱟ ᱰᱟᱸᱰᱚᱢ ᱨᱮᱱᱟᱜ ᱠᱷᱤᱞᱟᱹ ᱠᱚᱛᱮᱧ ᱱᱚᱜᱼᱚᱭ ᱛᱟᱨᱟ ᱚᱪᱚᱜ ᱮᱱᱟ᱾ ᱟᱨ ᱱᱚᱜᱼᱚᱭ ᱛᱟᱨᱟ ᱱᱟᱦᱟᱜ ᱱᱚᱰᱮ ᱫᱷᱟᱹᱨᱤᱡ ᱤᱧ ᱟᱫᱷᱟ ᱟᱠᱟᱜᱼᱟ ᱱᱟᱦᱟᱜ᱾ ᱟᱨ ᱱᱤᱛᱚᱜ ᱱᱟᱦᱟᱜ ᱱᱚᱣᱟᱧ ᱯᱩᱨᱟᱹᱣᱟ᱾ ᱯᱩᱨᱟᱹᱣ ᱠᱟᱛᱮ ᱟᱨ ᱛᱮᱦᱮᱧ ᱱᱟᱦᱟᱜ ᱛᱤᱱᱟᱹᱜ ᱫᱷᱟᱹᱨᱤᱡ ᱤᱧ ᱫᱟᱲᱮᱭᱟᱜ ᱠᱟᱱᱟ ᱤᱱᱟᱹᱜ ᱱᱟᱦᱟᱜ ᱤᱧ ᱟᱲᱮ ᱠᱟᱜᱼᱟ᱾ ᱟᱨ ᱱᱮᱥᱟᱜ ᱪᱟᱥ ᱢᱟ ᱱᱟᱦᱟᱜ ᱛᱟᱵᱚᱱ ᱮᱠᱞᱟ ᱛᱮᱜᱮ ᱱᱟᱦᱟᱜ ᱱᱤᱭᱟᱹ ᱫᱷᱟᱣ ᱫᱚ ᱪᱟᱥ ᱦᱩᱭᱩᱜ ᱠᱟᱱᱟ ᱤᱧ ᱜᱮ, ᱟᱨ ᱱᱚᱛᱮ ᱜᱚᱰᱟ ᱥᱮᱫ ᱦᱚᱸ ᱤᱧ ᱜᱮ ᱱᱟᱦᱟᱜ, ᱜᱚᱴᱟ ᱯᱟᱲᱟ ᱜᱮ ᱱᱟᱦᱟᱜ ᱤᱧ ᱜᱮ᱾ ᱟᱨ ᱪᱷᱩᱴᱤ ᱫᱤᱱ ᱠᱚᱜᱮ ᱱᱟᱦᱟᱜ ᱡᱩᱫᱤ ᱵᱮᱴᱟ ᱵᱟᱵᱟ ᱦᱤᱡᱩᱜ ᱠᱷᱟᱱᱮ ᱜᱚᱲᱚᱣᱟᱹᱧ ᱠᱷᱟᱱ, ᱟᱨ ᱵᱟᱝᱠᱷᱟᱱ ᱠᱚᱢ ᱟᱥᱟ ᱜᱮ ᱱᱟᱦᱟᱜ ᱟᱡᱟᱜ ᱫᱚ᱾ ᱤᱧ ᱵᱷᱚᱨᱥᱟ ᱛᱮᱜᱮ ᱱᱟᱦᱟᱜ᱾ ᱠᱚᱢᱮᱱᱴ ᱠᱟᱛᱮᱫ ᱛᱟᱵᱚᱱ ᱞᱟᱹᱭᱟᱹᱧ ᱯᱮ ᱱᱟᱦᱟᱜ ᱪᱮᱫ ᱠᱚ ᱱᱚᱣᱟ ᱥᱤᱡᱚᱱ ᱨᱮ, ᱟᱥᱟᱲ ᱥᱤᱡᱚᱱ ᱨᱮ ᱪᱮᱫ ᱠᱚ ᱞᱟᱜᱟᱣ ᱞᱮᱠᱷᱟᱱ ᱱᱟᱦᱟᱜ ᱵᱮᱥᱚᱜᱼᱟ ᱱᱟᱦᱟᱜ, ᱦᱳᱭ, ᱵᱮᱥᱛᱮ ᱦᱩᱭᱩᱜᱼᱟ᱾ ᱚᱱᱟ ᱠᱚ ᱱᱟᱦᱟᱜ ᱠᱚᱢ ᱫᱤᱱ ᱨᱮ ᱦᱩᱭᱩᱜ ᱟᱨ ᱱᱚᱣᱟ ᱫᱟᱜ ᱨᱮ ᱡᱟᱦᱟᱸ ᱠᱚᱭ ᱥᱟᱦᱟᱣᱟ ᱚᱱᱠᱟᱱᱟᱜ ᱯᱚᱨᱤᱵᱟ ᱡᱤᱱᱤᱥ ᱠᱚ ᱱᱟᱦᱟᱜ ᱠᱚᱢᱮᱱᱴ ᱠᱟᱛᱮᱫ ᱱᱤᱦᱟᱹᱛᱤ ᱛᱟᱵᱚᱱ ᱞᱟᱹᱭ ᱯᱮ᱾ ᱚᱱᱟ ᱠᱚ ᱨᱚᱦᱚᱭ ᱦᱩᱭᱩᱜᱼᱟ᱾ ᱛᱮᱦᱮᱧ ᱫᱚ ᱱᱟᱦᱟᱜ ᱵᱮᱱᱟᱣ ᱜᱤᱧ ᱵᱮᱱᱟᱣ ᱠᱟᱜ ᱠᱟᱱᱟ ᱱᱟᱦᱟᱜ᱾ ᱡᱟᱝ ᱠᱚ ᱟᱹᱣᱨᱤᱧ ᱟᱹᱜᱩᱭᱟ ᱱᱟᱦᱟᱜ, ᱪᱮᱫ ᱡᱟᱝ ᱠᱚ ᱱᱟᱦᱟᱜ ᱤᱧ ᱨᱚᱦᱚᱭᱟ, ᱚᱱᱟ ᱫᱚ ᱦᱟᱸᱜ ᱫᱚᱠᱟᱱ ᱦᱟᱸᱜ ᱤᱧ ᱪᱟᱞᱟᱣ ᱞᱮᱱ ᱜᱮ ᱱᱟᱦᱟᱜ᱾ ᱟᱨ ᱵᱮᱴᱟ ᱟᱡ ᱵᱟᱵᱟ ᱱᱟᱦᱟᱜ ᱛᱟᱵᱚᱱ ᱪᱮᱫ ᱠᱚᱭ ᱞᱟᱹᱭᱮᱫᱼᱟ ᱱᱟᱦᱟᱜ᱾ ᱵᱟᱹᱫᱽ ᱠᱟᱹᱢᱤ ᱠᱚ ᱟᱹᱣᱨᱤ ᱮᱦᱚᱵᱚᱜ ᱛᱮ ᱱᱟᱦᱟᱜ ᱱᱚᱛᱮ ᱨᱮ ᱠᱟᱹᱢᱤ ᱦᱟᱱᱛᱟᱲ ᱦᱩᱭᱩᱜᱼᱟ᱾ ᱟᱨ ᱵᱟᱹᱫᱽ ᱨᱮ ᱱᱟᱦᱟᱜ ᱠᱟᱹᱢᱤ ᱮᱦᱚᱵ ᱞᱮᱱᱠᱷᱟᱱ ᱵᱟᱹᱫᱽ ᱥᱮᱫ ᱦᱚᱸ ᱪᱟᱞᱟᱣ ᱦᱩᱭᱩᱜᱼᱟ᱾ ᱛᱟᱭᱚᱢ ᱫᱚ ᱱᱚᱛᱮ ᱫᱚ ᱱᱟᱦᱟᱜ ᱟᱫᱷᱟ ᱵᱮᱲᱟ ᱜᱮ ᱠᱟᱹᱢᱤ ᱦᱩᱭᱩᱜᱼᱟ᱾ ᱟᱨ ᱦᱟᱱᱛᱮ ᱵᱟᱹᱫᱽ ᱥᱮᱫ ᱠᱟᱹᱴᱤᱡ ᱰᱷᱮᱨ ᱫᱷᱟᱨᱟ ᱠᱟᱹᱢᱤ ᱦᱩᱭᱩᱜᱼᱟ ᱵᱟᱹᱫᱽ ᱯᱟᱥᱴᱟ ᱨᱮ᱾ ᱟᱨ ᱱᱤᱛᱚᱜ ᱟᱹᱣᱨᱤ ᱱᱟᱦᱟᱜ ᱵᱟᱹᱫᱽ ᱥᱮᱫ ᱮᱦᱚᱵᱚᱜ, ᱚᱱᱟ ᱞᱟᱹᱜᱤᱫ ᱛᱮ ᱱᱟᱦᱟᱜ ᱱᱚᱛᱮᱧ ᱮᱦᱚᱵ ᱦᱟᱱᱛᱟᱲ ᱟᱠᱟᱜᱼᱟ ᱱᱟᱦᱟᱜ᱾ ᱱᱤᱛᱚᱜ ᱱᱚᱛᱮ ᱨᱤᱧ ᱨᱚᱦᱚᱭ ᱧᱚᱜ ᱠᱟᱜᱼᱟ ᱟᱥᱟᱲ ᱞᱟᱹᱜᱤᱫ, ᱤᱱᱟᱹ ᱫᱚ ᱩᱛᱩ ᱠᱚ ᱵᱟᱭ ᱠᱚᱥᱴᱚᱣᱟ᱾ ᱪᱚᱞᱚ ᱵᱚᱱ ᱛᱚᱵᱮ ᱠᱟᱹᱢᱤ ᱵᱟᱲᱟ ᱞᱟᱹᱜᱤᱫ ᱱᱟᱦᱟᱜ ᱤᱧ᱾ ᱟᱨ ᱤᱧ ᱴᱷᱮᱱ ᱴᱨᱟᱭᱯᱚᱰ ᱦᱚᱸ ᱵᱟᱹᱱᱩᱜ ᱟᱹᱱᱤᱡ, ᱥᱴᱟᱱᱰ ᱦᱚᱸ ᱵᱟᱹᱱᱩᱜ, ᱪᱮᱫ ᱟᱹᱱᱤᱡ ᱠᱮᱢᱮᱨᱟᱢᱮᱱ ᱪᱤᱞᱤ ᱦᱚᱸ ᱛᱤᱧ ᱵᱟᱹᱱᱩᱜ ᱠᱚᱣᱟ᱾ ᱤᱧ ᱜᱮ ᱥᱟᱱᱟᱢᱟᱜ ᱱᱤᱛᱚᱜ ᱫᱚ ᱤᱧ ᱜᱮ᱾ ᱪᱚᱞᱚ ᱛᱚᱵᱮᱱ ᱠᱟᱹᱢᱤ ᱞᱟᱹᱜᱤᱫ ᱟᱨ ᱠᱟᱹᱢᱤ ᱠᱟᱛᱮ ᱱᱟᱦᱟᱜ ᱛᱟᱵᱚᱱᱤᱧ ᱫᱮᱠᱷᱟᱣ ᱟᱯᱮᱭᱟ᱾ ᱱᱚᱜᱼᱚ ᱱᱚᱝᱠᱟ ᱛᱟᱵᱚᱱᱤᱧ ᱠᱟᱹᱢᱤ ᱵᱟᱲᱟ ᱜᱚᱫ ᱠᱮᱜᱼᱟ᱾ ᱟᱨ ᱱᱤᱛᱚᱜ ᱫᱚ ᱱᱟᱦᱟᱜ ᱫᱟᱜ ᱮ ᱧᱩᱨᱮᱜᱼᱟ᱾ ᱱᱚᱜᱼᱚ ᱱᱚᱛᱮ ᱠᱷᱚᱱ ᱵᱚᱱ ᱧᱮᱞᱟ, ᱢᱚᱴᱟᱢᱩᱴᱤ ᱛᱤᱱᱟᱹᱜ, ᱪᱟᱨ ᱪᱟᱨ ᱟᱴᱴᱤ, ᱟᱴᱴᱤ ᱱᱟᱦᱟᱜ ᱟᱲᱮᱧ ᱵᱮᱱᱟᱣ ᱜᱚᱫ ᱠᱮᱜᱼᱟ᱾ ᱱᱚᱜᱼᱚ ᱱᱚᱝᱠᱟ ᱧᱮᱞᱚᱜ ᱠᱟᱱᱟ, ᱱᱚᱜᱼᱚ ᱱᱩᱱᱟᱹᱜ ᱡᱷᱟᱹᱞ ᱡᱷᱟᱹᱞ᱾ ᱟᱹᱰᱤ ᱢᱩᱥᱠᱤᱞ ᱛᱮ ᱦᱩᱭᱱᱟ ᱟᱴᱴᱤ, ᱟᱨ ᱫᱟᱜ ᱮ ᱧᱩᱨᱮᱫ ᱫᱚ ᱱᱤᱛᱚᱜ ᱫᱚ ᱪᱷᱩᱴᱤ᱾ ᱟᱨ ᱴᱟᱭᱤᱢ ᱦᱚᱸ ᱟᱹᱰᱤ ᱜᱟᱱ ᱦᱩᱭᱱᱟ, ᱢᱚᱴᱟᱢᱩᱴᱤ 10 ᱵᱟᱡᱮ ᱞᱮᱠᱟᱧ ᱦᱮᱡ ᱞᱮᱱᱟ, ᱟᱨ ᱱᱤᱛᱚᱜ 2 ᱯᱩᱨᱟᱹ ᱥᱟᱰᱮ ᱩᱛᱟᱹᱨ ᱮᱱᱟ᱾ ᱱᱤᱛᱚᱜ ᱪᱟᱞᱟᱣ ᱦᱩᱭᱩᱜᱼᱟ, ᱫᱟᱠᱟ ᱠᱚ ᱨᱮᱸᱜᱮᱡ ᱠᱟᱱᱟ, ᱩᱢ ᱯᱷᱨᱮᱥ ᱧᱚᱜ ᱦᱩᱭᱩᱜᱼᱟ᱾ ᱛᱮᱦᱮᱧᱟᱜ ᱠᱟᱹᱢᱤ ᱫᱚ ᱱᱚᱜᱼᱚ ᱱᱚᱝᱠᱟ ᱟᱲᱮ ᱵᱮᱱᱟᱣ ᱜᱮ ᱦᱩᱭᱱᱟ, ᱟᱨ ᱱᱤᱛᱚᱜ ᱫᱟᱜ ᱮ ᱧᱩᱨᱮᱜᱼᱟ ᱢᱤᱫᱴᱤᱡ ᱵᱟᱨᱭᱟ᱾ ᱫᱟᱜ ᱨᱮᱜᱮᱧ ᱛᱤᱸᱜᱩ ᱜᱚᱫ ᱟᱠᱟᱱᱟ ᱛᱟᱵᱚᱱ, ᱢᱤᱫᱴᱤᱡ ᱵᱟᱨᱭᱟ ᱫᱟᱜ ᱮ ᱧᱩᱨᱮᱜᱼᱟ᱾ ᱟᱨ ᱱᱚᱜᱼᱚ ᱱᱚᱝᱠᱟ ᱠᱟᱹᱢᱤ ᱵᱟᱲᱟ ᱠᱮᱫ ᱟᱹᱧ, ᱫᱟᱜ ᱦᱚᱸ ᱵᱟᱹᱧ ᱟᱹᱜᱩ ᱛᱟᱨᱟ ᱟᱠᱟᱫᱼᱟ, ᱧᱩ ᱫᱟᱜ ᱦᱚᱸ᱾ ᱟᱫᱚᱧ ᱢᱮᱱᱟ, ᱛᱮᱦᱮᱧ ᱵᱟᱭ ᱥᱤᱛᱩᱝ ᱮᱫ ᱥᱮ ᱵᱟᱭ ᱛᱮᱛᱟᱝ ᱤᱧᱟ ᱱᱟᱦᱟᱜ, ᱞᱚᱜᱚᱱ ᱫᱷᱟᱨᱟ ᱜᱤᱧ ᱦᱮᱡ ᱜᱚᱫᱚᱜᱼᱟ ᱱᱟᱦᱟᱜ᱾ ᱟᱨ ᱱᱤᱛᱚᱜ ᱫᱚ ᱚᱲᱟᱜ ᱥᱮᱫ ᱜᱮᱵᱚᱱ ᱨᱩᱣᱟᱹᱲᱟ᱾ ᱪᱚᱞᱚ ᱵᱚᱱ ᱛᱚᱵᱮ, ᱟᱨ ᱪᱟᱛᱚᱢ ᱤᱧ ᱟᱹᱜᱩ ᱟᱠᱟᱫ, ᱪᱟᱛᱚᱢ ᱵᱟᱹᱧ ᱥᱟᱵ ᱟᱠᱟᱫᱼᱟ, ᱢᱳᱵᱟᱭᱤᱞ ᱠᱚᱛᱮᱧ ᱞᱚᱦᱚᱫᱚᱜᱼᱟ, ᱪᱟᱛᱚᱢ ᱧᱚᱜ ᱦᱩᱭᱩᱜᱼᱟ᱾ ᱚᱱᱟ ᱵᱮᱜᱽ ᱟᱨ ᱵᱟᱫ ᱵᱟᱹᱠᱤ ᱥᱟᱢᱟᱱ ᱫᱚᱧ ᱵᱟᱹᱜᱤᱭᱟᱜ ᱠᱟᱱᱟ ᱱᱟᱦᱟᱜ, ᱪᱩᱠᱩ ᱚᱴᱚ ᱧᱚᱜ ᱟᱠᱟᱫ ᱟᱹᱧ ᱱᱟᱦᱟᱜ᱾ ᱪᱟᱛᱚᱢ ᱜᱚᱫ ᱮᱱᱟᱹᱧ ᱛᱟᱵᱚᱱ᱾ ᱫᱟᱜ ᱱᱤᱛᱚᱜ ᱫᱚ ᱠᱤᱪᱷᱩ ᱫᱟᱹᱨᱭᱟᱹ ᱫᱷᱟᱨᱟ ᱧᱩᱨᱮᱜᱼᱟ, ᱱᱤᱛᱚᱜ ᱫᱚ ᱚᱲᱟᱜ ᱥᱮᱫ ᱜᱮ ᱨᱩᱣᱟᱹᱲ ᱦᱩᱭᱩᱜᱼᱟ᱾ ᱠᱩᱰᱤ ᱨᱮ ᱞᱟᱴᱷᱟ ᱫᱷᱟᱨᱟᱜ ᱠᱟᱱᱟ, ᱵᱟᱭ ᱦᱟᱹᱨ ᱪᱮᱦᱨᱟ ᱵᱟᱭ ᱜᱟᱱᱚᱜ, ᱟᱲᱮ ᱵᱟᱭ ᱜᱟᱱᱚᱜ ᱠᱟᱱᱟ᱾ ᱟᱨ ᱪᱟᱞᱟᱣ ᱦᱩᱭᱩᱜᱼᱟ, ᱟᱨ ᱪᱮᱫ ᱠᱚ ᱛᱟᱵᱚᱱᱤᱧ ᱨᱚᱦᱚᱭᱟ, ᱠᱚᱢᱮᱱᱴ ᱠᱟᱛᱮ ᱞᱟᱹᱭᱟᱹᱧ ᱯᱮ᱾ ᱱᱚᱜᱼᱚᱭ ᱛᱟᱨᱟ ᱱᱚᱛᱮ ᱢᱟ ᱱᱟᱦᱟᱜ ᱵᱟᱹᱧ ᱟᱲᱮ ᱟᱠᱟᱫᱼᱟ, ᱠᱷᱟᱹᱞᱤ ᱮᱱᱮ ᱟᱲᱮ ᱜᱮ ᱱᱟᱦᱟᱜ ᱤᱧ ᱟᱲᱮ ᱧᱚᱜ ᱟᱠᱟᱫᱼᱟ ᱠᱟᱹᱡ ᱫᱷᱟᱨᱟ ᱟᱴᱴᱤ᱾ ᱟᱨᱦᱚᱸ ᱱᱚᱛᱮ ᱢᱮᱱᱟᱜ ᱜᱮᱭᱟ, ᱪᱮᱫ ᱠᱚ ᱛᱟᱵᱚᱱᱤᱧ ᱨᱚᱦᱚᱭᱟ ᱱᱟᱦᱟᱜ, ᱠᱚᱢᱮᱱᱴ ᱠᱟᱛᱮ ᱛᱟᱵᱚᱱ ᱞᱟᱹᱭ ᱯᱮ᱾ ᱨᱟᱹᱯᱩᱫ ᱨᱟᱹᱯᱩᱫ ᱥᱤᱞᱯᱤᱧ ᱚᱱᱮ ᱯᱩᱨᱟᱹ ᱨᱟᱹᱯᱩᱫ ᱪᱟᱵᱟ ᱟᱠᱟᱱᱟ᱾ ᱱᱚᱣᱟ ᱦᱚᱸ ᱵᱮᱱᱟᱣ ᱦᱩᱭᱩᱜᱼᱟ ᱱᱟᱦᱟᱜ, ᱨᱚᱦᱚᱭ ᱵᱟᱲᱟ ᱟᱫᱷᱟᱹᱭ ᱧᱚᱜ ᱞᱟᱹᱜᱤᱧ, ᱨᱚᱦᱚᱭ ᱠᱚ ᱠᱤᱪᱷᱩᱧ ᱨᱚᱦᱚᱭ ᱞᱮᱜᱮ, ᱛᱟᱨᱯᱚᱨᱮ ᱱᱚᱣᱟ ᱠᱚ ᱱᱟᱦᱟᱜ ᱨᱤᱯᱮᱭᱟᱨᱤᱝ ᱦᱩᱭᱩᱜᱼᱟ᱾ ᱱᱚᱜᱼᱚ ᱱᱚᱰᱮ ᱦᱚᱸᱧ ᱨᱟᱹᱯᱩᱫ ᱞᱮᱫᱼᱟ ᱛᱟᱦᱮᱸᱫ ᱜᱟᱹᱰᱤ ᱠᱷᱟᱹᱲ ᱡᱚᱦᱚᱜ, ᱱᱚᱣᱟ ᱠᱚᱦᱚᱸ ᱵᱮᱱᱟᱣ ᱨᱩᱣᱟᱹᱲ ᱧᱚᱜ ᱦᱩᱭᱩᱜᱼᱟ᱾ ᱦᱟᱱᱛᱮ ᱱᱟᱛᱮ ᱠᱷᱚᱱᱤᱧ ᱴᱮᱥᱟ ᱵᱟᱲᱟ ᱟᱠᱟᱫᱼᱟ ᱱᱚᱜᱼᱚᱭ᱾ ᱟᱞᱮ ᱥᱮᱫ ᱫᱚ ᱠᱤᱪᱷᱩ ᱧᱩᱨ ᱵᱟᱲᱟᱭᱮᱫᱼᱟ ᱢᱤᱫᱴᱤᱡ ᱵᱟᱨᱭᱟ, ᱢᱤᱫᱴᱤᱡ ᱵᱟᱨᱭᱟ᱾ ᱚᱛ ᱫᱚ ᱵᱟᱭ ᱵᱷᱤᱡᱟᱹᱜ ᱠᱟᱱᱟ, ᱜᱷᱟᱥ ᱠᱚᱫᱚ ᱵᱷᱤᱡᱟᱹᱜ ᱠᱟᱱᱟ ᱱᱤᱜᱼᱤ ᱱᱤᱝᱠᱟᱹ᱾ ᱟᱨ ᱛᱮᱦᱮᱧ ᱫᱚ ᱵᱟᱭ ᱥᱤᱛᱩᱝ ᱟᱠᱟᱫ ᱚᱱᱠᱟ ᱫᱚ, ᱚᱱᱮ ᱚᱱᱛᱮ ᱫᱷᱩᱸᱜᱤᱭᱟᱹᱜ ᱠᱟᱱᱟ᱾ ᱫᱟᱜ ᱮ ᱧᱩᱨᱮᱜᱼᱟ ᱱᱤᱛᱚᱜ ᱫᱚ᱾ ᱚᱲᱟᱜ ᱥᱮᱫ ᱜᱮ ᱪᱟᱞᱟᱜ ᱦᱩᱭᱩᱜᱼᱟ, ᱩᱢ ᱯᱷᱟᱨᱪᱟ ᱧᱚᱜ ᱦᱩᱭᱩᱜᱼᱟ᱾ ᱟᱨ ᱫᱟᱠᱟ ᱦᱚᱸ ᱨᱮᱸᱜᱮᱡ ᱠᱟᱱᱟ ᱥᱮ, ᱪᱟᱞᱟᱣ ᱦᱩᱭᱩᱜ ᱠᱟᱱᱟ᱾ ᱠᱚᱢ ᱜᱮ ᱫᱟᱜ ᱮ ᱧᱩᱨᱮᱜᱼᱟ, ᱢᱤᱫᱴᱤᱡ ᱵᱟᱨᱭᱟ ᱟᱨᱦᱚᱸ ᱯᱩᱨᱢᱩ ᱠᱟᱱᱟ᱾ ᱪᱚᱞᱚ ᱵᱚᱱ ᱛᱚᱵᱮ ᱚᱲᱟᱜ ᱵᱚᱱ ᱥᱮᱴᱮᱨ ᱞᱮᱱ ᱜᱮ᱾ ᱚᱲᱟᱜ ᱛᱟᱵᱚᱱ ᱥᱮᱴᱮᱨ ᱜᱚᱫ ᱮᱱᱟ᱾ ᱱᱤᱛᱚᱜ ᱫᱚ ᱟᱹᱨᱩᱵ ᱯᱷᱨᱮᱥ ᱧᱚᱜ ᱦᱩᱭᱩᱜᱼᱟ᱾ ᱛᱤ ᱠᱟᱴᱟ ᱠᱚ ᱟᱹᱰᱤ ᱡᱳᱨ ᱞᱚᱥᱚᱫ ᱟᱠᱟᱱᱟ, ᱡᱟᱸᱜᱟ ᱠᱚᱨᱮ, ᱡᱟᱛᱟ ᱠᱚᱨᱮ ᱞᱚᱥᱚᱫ ᱠᱚ ᱴᱷᱚᱢᱯᱤ ᱟᱠᱟᱱᱟ᱾ ᱫᱟᱜ ᱮ ᱧᱩᱨᱮᱫ ᱜᱮᱭᱟ ᱢᱤᱫᱴᱤᱡ ᱵᱟᱨᱭᱟ᱾ ᱦᱮᱡ ᱠᱟᱛᱮ ᱤᱧ ᱩᱢ ᱩᱛᱟᱹᱨᱮᱱᱟ, ᱩᱢ ᱠᱟᱛᱮ ᱫᱟᱠᱟ ᱠᱚᱧ ᱡᱚᱢ ᱵᱟᱲᱟ ᱜᱚᱫ ᱠᱮᱜᱼᱟ᱾ ᱱᱤᱛᱚᱜ ᱱᱟᱦᱟᱜ ᱤᱧ ᱯᱷᱨᱮᱥ ᱵᱟᱲᱟ ᱜᱚᱫ ᱟᱠᱟᱱᱟ᱾ ᱟᱹᱰᱤᱜᱟᱱ ᱴᱟᱭᱤᱢ ᱦᱩᱭᱮᱱᱟ, 4:30 ᱠᱷᱚᱱ ᱦᱚᱸ ᱯᱟᱨᱚᱢ ᱜᱚᱫ ᱮᱱᱟ ᱱᱟᱦᱟᱜ᱾ ᱱᱤᱛᱚᱜ ᱱᱟᱦᱟᱜ 5 ᱥᱟᱰᱮ ᱞᱟᱹᱜᱤᱫ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱵᱷᱤᱰᱤᱭᱳ ᱫᱷᱟᱨᱟ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱠᱟᱛᱮ ᱞᱟᱹᱭ ᱯᱮ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾